ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱢᱚᱡᱽ ᱜᱮ ᱢᱮᱱᱟᱜ ᱯᱮᱭᱟ, ᱟᱨ ᱤᱧ ᱦᱚᱸᱧ ᱢᱚᱡᱽ ᱜᱮᱭᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱱᱚᱜᱼᱚᱭ ᱢᱮᱱᱟᱜ ᱞᱤᱧᱟᱹ ᱱᱟᱦᱟᱜ ᱯᱟᱯᱤᱛᱟ ᱵᱟᱜᱟᱱ ᱨᱮ, ᱟᱨ ᱛᱮᱦᱮᱧ ᱫᱚ ᱯᱟᱯᱤᱛᱟ ᱞᱤᱧ ᱜᱚᱫᱟ᱾ ᱜᱚᱫ ᱟᱹᱞᱤᱧ, ᱠᱤᱨᱤᱧ ᱵᱟᱞᱟ ᱠᱚ ᱦᱤᱡᱩᱜᱼᱟ, ᱩᱱᱤ ᱚᱠᱚᱭ ᱦᱮᱡ ᱵᱟᱲᱟᱜ ᱠᱟᱱᱟ ᱩᱱᱤ᱾ ᱟᱨ ᱱᱚᱜᱼᱚ ᱱᱚᱝᱠᱟ ᱱᱟᱦᱟᱜ, ᱱᱚᱜᱼᱚ ᱱᱚᱣᱟ ᱞᱤᱧ ᱟᱹᱜᱩ ᱠᱟᱫᱟ, ᱱᱚᱣᱟ ᱞᱤᱧ ᱫᱚᱦᱚᱭᱟ ᱱᱟᱦᱟᱜ᱾ ᱟᱨ ᱱᱚᱜᱼᱚ ᱱᱚᱸᱰᱮ ᱢᱤᱫᱴᱮᱱ ᱱᱟᱦᱟᱜ, ᱟᱨ ᱱᱚᱜᱼᱚᱭ ᱯᱮ ᱧᱮᱞᱮᱫ ᱠᱟᱱ ᱜᱮᱭᱟ, ᱟᱨ ᱱᱚᱜᱼᱚᱭ ᱱᱩᱭ ᱫᱚ ᱪᱟᱹᱞᱩ ᱠᱮᱫ ᱛᱟᱹᱞᱤᱧᱟ ᱱᱟᱦᱟᱜ ᱜᱚᱫ ᱞᱟᱹᱜᱤᱫ᱾ ᱱᱚᱜᱼᱚᱭ ᱮᱦᱚᱵ ᱠᱮᱫᱟᱭ ᱜᱚᱫ ᱞᱟᱹᱜᱤᱫ᱾ ᱟᱨ ᱱᱚᱜᱼᱚ ᱱᱚᱝᱠᱟ ᱱᱟᱦᱟᱜ ᱯᱟᱯᱤᱛᱟ ᱯᱩᱨᱟᱹ ᱡᱚ ᱠᱟᱱᱟ ᱱᱚᱜᱼᱚᱭ᱾ ᱱᱚᱜᱼᱚᱭ ᱯᱮ ᱧᱮᱞᱮᱫ ᱠᱟᱱ ᱜᱮᱭᱟ ᱱᱟᱦᱟᱜ, ᱱᱚᱜᱼᱚ ᱱᱚᱝᱠᱟ ᱱᱟᱦᱟᱜ᱾ ᱛᱚ ᱴᱷᱤᱠ ᱜᱮᱭᱟ, ᱱᱤᱛᱚᱜ ᱜᱚᱜᱚᱫ ᱞᱤᱧ ᱮᱦᱚᱵ ᱞᱮᱱ ᱜᱮ᱾ ᱱᱚᱜᱼᱚᱭ ᱱᱤᱛᱚᱜ ᱜᱚᱫ ᱦᱩᱭᱩᱜ ᱠᱟᱱᱟ᱾ ᱟᱨ ᱠᱟᱦᱟᱸ ᱨᱮ, ᱠᱤᱫᱷᱟᱨ ᱦᱮ ᱯᱟᱠᱟ ᱣᱟᱞᱟ ᱨᱮ? पक्का वाला इधर है रे। ᱦᱮᱸ? ᱟᱨ ᱱᱚᱜᱼᱚᱭ ᱯᱮ ᱧᱮᱞᱮᱫ ᱠᱟᱱ ᱜᱮᱭᱟ ᱱᱟᱦᱟᱜ, ᱱᱚᱜᱼᱚᱭ ᱵᱤᱞᱤ ᱠᱟᱱᱟ ᱦᱟᱸᱜ᱾ ᱱᱚᱜᱼᱚ ᱱᱚᱝᱠᱟ ᱱᱟᱦᱟᱜ᱾ ᱟᱨ ᱱᱚᱜᱼᱚ ᱱᱚᱝᱠᱟ ᱯᱩᱨᱟᱹ ᱛᱚ ᱜᱚᱫ ᱦᱩᱭᱩᱜᱼᱟ ᱱᱚᱣᱟ ᱠᱚᱜᱮ ᱱᱤᱛᱚᱜ ᱵᱤᱞᱤ ᱵᱤᱞᱤᱭᱟᱜ᱾ अरे, ये 2 किलो से ऊपर होगा ना रे। ᱟᱨ ᱱᱚᱜᱼᱚ ᱱᱚᱝᱠᱟ ᱫᱚᱦᱚᱭ ᱦᱩᱭᱩᱜ ᱠᱟᱱᱟ ᱦᱟᱸᱜ᱾ ᱟᱨ ᱜᱟᱛᱮ ᱠᱚ, ᱱᱚᱜᱼᱚᱭ ᱤᱱᱟᱹᱜ ᱞᱤᱧ ᱜᱚᱫ ᱧᱟᱢ ᱠᱟᱫᱟ ᱱᱟᱦᱟᱜ᱾ ᱟᱨ ᱱᱤᱛ ᱫᱷᱟᱹᱵᱤᱡ ᱛᱮ ᱯᱩᱨᱟᱹ ᱫᱚ ᱵᱟᱹᱞᱤᱧ ᱜᱚᱫ ᱠᱟᱫᱟ ᱱᱟᱦᱟᱜ, ᱱᱚᱜᱼᱚᱭ ᱠᱷᱟᱹᱞᱤ ᱱᱮᱜᱼᱮ ᱱᱤᱭᱟᱹ ᱠᱚ ᱟᱥᱯᱟᱥ ᱜᱮᱞᱤᱧ ᱜᱚᱫ ᱠᱟᱫᱟ ᱱᱟᱦᱟᱜ ᱱᱤᱝᱠᱟ ᱛᱮ᱾ ᱟᱨ ᱱᱮᱜᱼᱮ ᱱᱤᱱᱟᱹᱜ ᱜᱚᱫ ᱧᱟᱢ ᱠᱟᱱᱟ ᱦᱟᱸᱜ ᱱᱤᱛ ᱫᱷᱟᱹᱵᱤᱡ ᱛᱮ᱾ ᱟᱨ ᱦᱟᱱᱛᱮ ᱢᱮᱱᱟᱜᱼᱟ, ᱦᱟᱱᱛᱮ, ᱚᱱᱛᱮ ᱞᱤᱧ ᱜᱚᱫᱟ ᱱᱤᱛᱚᱜ ᱫᱚ ᱱᱟᱦᱟᱜ᱾ ᱟᱨ ᱚᱱᱟ ᱱᱟᱠᱷᱟ ᱛᱤᱱᱟᱹᱜ ᱜᱟᱱ ᱜᱚᱫ ᱧᱟᱢᱚᱜ ᱠᱟᱱᱟ ᱵᱩᱡᱷᱟᱹᱜ ᱠᱟᱱᱟ, ᱮᱱᱦᱚᱸ 100 ᱠᱤᱞᱳ ᱠᱷᱚᱱ ᱫᱚ ᱪᱮᱛᱟᱱ ᱜᱮ ᱜᱚᱫ ᱧᱟᱢᱚᱜᱼᱟ ᱵᱩᱡᱷᱟᱹᱜ ᱠᱟᱱᱟ᱾ उस साइड ज़्यादा पका था ना, बोलता है पात्रोन। इस साइड भी है ना। ये ना रे, इधर दो। वो दो। वो दो, ये दो। बहुत मिलेगा, मिलेगा। बहुत है। निकालो। जय हो महेशमती। ᱟᱨ ᱜᱟᱛᱮ ᱠᱚ, ᱱᱚᱣᱟ ᱫᱚ ᱱᱚᱜᱼᱚᱭ ᱱᱤᱢᱩ ᱫᱟᱨᱮ ᱠᱟᱱᱟ ᱱᱟᱦᱟᱜ, ᱱᱚᱜᱼᱚᱭ ᱱᱚᱝᱠᱟ ᱱᱟᱦᱟᱜ, ᱟᱨ ᱡᱚ ᱵᱟᱲᱟᱣ ᱠᱟᱱᱟ ᱱᱚᱜᱼᱚ ᱱᱚᱝᱠᱟ ᱵᱷᱤᱛᱨᱤ ᱵᱷᱤᱛᱨᱤ ᱛᱮ᱾ ᱱᱚᱣᱟ ᱫᱚ ᱠᱟᱵᱽᱡᱤ ᱱᱤᱢᱩ, ᱠᱟᱹᱴᱤᱡ ᱱᱤᱢᱩ ᱠᱟᱱᱟ ᱱᱚᱝᱠᱟ ᱱᱟᱦᱟᱜ᱾ ᱟᱨ ᱱᱤᱭᱟᱹ ᱠᱚᱨᱮᱱᱟᱜ ᱦᱚᱸ ᱱᱚᱜᱼᱚᱭ ᱜᱚᱫ ᱪᱟᱵᱟ ᱦᱩᱭᱱᱟ ᱦᱟᱸᱜ, ᱯᱟᱯᱤᱛᱟ ᱛᱤᱱᱟᱹᱜ ᱵᱤᱞᱤ ᱛᱟᱦᱮᱸ ᱠᱟᱱᱟ ᱚᱱᱟ ᱠᱚ ᱡᱚᱛᱚ ᱦᱟᱸᱜ᱾ ᱟᱨ ᱤᱧ ᱧᱮᱞ ᱦᱚᱪᱚᱭᱮᱫ ᱯᱮᱭᱟ ᱱᱟᱦᱟᱜ ᱛᱤᱱᱟᱹᱜ ᱰᱷᱮᱨ ᱞᱤᱧ ᱜᱚᱫ ᱡᱟᱨᱣᱟ ᱠᱮᱫᱟ ᱱᱟᱦᱟᱜ ᱱᱚᱜᱼᱚ ᱱᱚᱝᱠᱟ᱾ ᱟᱨ ᱱᱚᱣᱟ ᱦᱚᱸ ᱱᱤᱢᱩ ᱠᱟᱱ ᱜᱮᱭᱟ ᱱᱟᱦᱟᱜ᱾ ᱟᱨ ᱛᱤᱱᱟᱹᱜ ᱜᱟᱱ ᱞᱤᱧ ᱜᱚᱫ ᱠᱮᱫᱟ ᱱᱟᱦᱟᱜ, ᱡᱚᱛᱚᱧ ᱧᱮᱞ ᱦᱚᱪᱚᱭᱮᱫ ᱯᱮᱭᱟ᱾ ᱦᱟᱸᱰᱮ ᱞᱤᱧ ᱫᱚᱦᱚ ᱡᱟᱣᱨᱟ ᱠᱟᱫᱟ, ᱦᱟᱱᱛᱮ ᱨᱮ ᱢᱤᱫ ᱡᱟᱭᱜᱟ ᱨᱮ᱾ ᱱᱚᱛᱮ ᱦᱚᱸ ᱱᱤᱢᱵᱩ ᱠᱟᱱ ᱜᱮᱭᱟ, ᱱᱚᱜᱼᱚ ᱱᱚᱝᱠᱟ ᱱᱟᱦᱟᱜ᱾ ᱟᱨ ᱜᱟᱛᱮ ᱠᱚ, ᱱᱚᱜᱼᱚᱭ ᱱᱤᱱᱟᱹᱜ ᱜᱟᱱ ᱞᱤᱧ ᱜᱚᱫ ᱧᱟᱢ ᱠᱮᱫᱟ ᱱᱟᱦᱟᱜ, ᱱᱚᱜᱼᱚᱭ ᱱᱚᱝᱠᱟ ᱱᱟᱦᱟᱜ ᱞᱤᱧ ᱫᱚᱦᱚ ᱠᱟᱫᱟ, ᱚᱸᱰᱮ ᱞᱤᱧ ᱫᱚᱦᱚ ᱡᱟᱣᱨᱟ ᱠᱟᱫᱟ᱾ ᱱᱚᱜᱼᱚᱭ ᱠᱚᱢ ᱥᱮ ᱠᱚᱢ कितना केजी होगा रे? 100 से ऊपर होगा। 100 ᱠᱤᱞᱳ ᱠᱷᱚᱱ ᱫᱚ ᱪᱮᱛᱟᱱ ᱜᱮ ᱢᱮᱱᱟᱜᱼᱟ ᱦᱟᱸᱜ᱾ ᱱᱚᱜᱼᱚ ᱱᱚᱝᱠᱟ ᱱᱟᱦᱟᱜ ᱞᱤᱧ ᱜᱚᱫ ᱡᱟᱣᱨᱟ ᱠᱮᱫᱟ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ ᱯᱟᱯᱤᱛᱟ ᱵᱟᱜᱟᱱ ᱯᱩᱨᱟᱹ᱾ इसको किसको खाने का तो कमेंट में, अगर मैं ऑनलाइन में भेजा तो नहीं है। ᱚᱠᱚᱭ ᱠᱚ ᱡᱩᱫᱤ ᱡᱟᱹᱨᱩᱲ ᱯᱮ ᱠᱟᱱ ᱠᱷᱟᱡ ᱫᱚ ᱠᱚᱢᱮᱱᱴ ᱛᱟᱵᱚᱱ ᱯᱮ, ᱥᱤᱫᱷᱟᱹ ᱚᱱᱞᱟᱭᱤᱱ ᱛᱮ ᱵᱷᱮᱡᱟ ᱟᱯᱮ ᱦᱩᱭᱩᱜᱼᱟ᱾ ᱟᱨ ᱜᱟᱛᱮ ᱠᱚ, ᱢᱟ ᱱᱚᱜᱼᱚᱭ ᱯᱟᱯᱤᱛᱟ ᱠᱚ ᱢᱟᱧ ᱧᱮᱞ ᱵᱟᱲᱟ ᱦᱚᱪᱚ ᱠᱮᱫ ᱯᱮ ᱛᱟᱵᱚᱱᱟ᱾ ᱟᱫᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱦᱟᱸᱜ, ᱠᱚᱢᱮᱱᱴ ᱨᱮ ᱞᱟᱹᱭ ᱯᱮ ᱱᱟᱦᱟᱜ, ᱟᱨ ᱯᱮ ᱠᱩᱥᱤᱭᱟᱜ ᱠᱷᱟᱡ ᱫᱚ ᱞᱟᱭᱤᱠ ᱦᱚᱸ ᱞᱟᱭᱤᱠ ᱯᱮ ᱱᱟᱦᱟᱜ, ᱟᱨ ᱪᱮᱱᱮᱞ ᱠᱚ ᱥᱟᱵᱥᱠᱨᱟᱭᱤᱵ ᱯᱮ ᱱᱟᱦᱟᱜ᱾ ᱟᱨ ᱵᱚᱱ ᱧᱟᱯᱟᱢᱟ ᱚᱱᱠᱟ ᱜᱮ ᱦᱤᱡᱩᱜ ᱠᱟᱱ ᱵᱷᱤᱰᱤᱭᱳ ᱨᱮ᱾